ᱯᱟᱹᱦᱤᱞ ᱨᱮ ᱱᱚᱣᱟᱧ ᱞᱟᱹᱭ ᱟᱸᱡᱚᱢ ᱟᱵᱚᱱᱟ ᱡᱮ ᱛᱤᱦᱤᱧ ᱟᱹᱠᱷᱤᱨ ᱱᱚᱣᱟ ᱫᱤᱥᱚᱢ ᱵᱟᱹᱭᱥᱤ ᱨᱮᱭᱟᱜ ᱡᱚᱨᱩᱨᱟᱛ ᱪᱮᱫᱟᱜ ᱯᱟᱲᱟᱣ ᱮᱱᱟ᱾ ᱡᱮᱭᱥᱮ ᱱᱚᱜᱼᱚᱭ ᱵᱚᱱ ᱧᱮᱞᱮᱫ ᱠᱟᱱ ᱜᱮᱭᱟ, NH ᱦᱟᱸᱥᱰᱤᱦᱟ ᱴᱩ ᱢᱟᱦᱜᱟᱢᱟ NH 133 ᱵᱮᱱᱟᱜ ᱠᱟᱱᱟ᱾ ᱱᱚᱣᱟ ᱵᱟᱱᱟᱜ ᱠᱟᱹᱲᱤ ᱨᱮᱜᱮ ᱱᱚᱣᱟ ᱟᱵᱚ ᱚᱠᱟ ᱵᱚ ᱛᱤᱸᱜᱩ ᱟᱠᱟᱱ ᱦᱟᱹᱨᱤᱭᱟᱹᱲᱤ ᱢᱚᱣᱡᱟ ᱨᱮᱭᱟᱜ ᱡᱟᱦᱮᱨ ᱛᱷᱟᱱ, ᱱᱚᱣᱟ ᱚᱛᱤᱠᱨᱚᱢᱚᱱ ᱨᱮᱭᱟᱜ ᱨᱮ ᱵᱤᱪ ᱨᱮ ᱦᱮᱡ ᱮᱱᱟ, ᱵᱚᱞᱮ ᱨᱳᱰ ᱛᱟᱞᱟ ᱨᱮ ᱦᱮᱡ ᱮᱱᱟ᱾ ᱱᱚᱣᱟ ᱚᱛᱤᱠᱨᱚᱢᱚᱱ ᱵᱤᱨᱳᱫᱷ ᱨᱮ ᱟᱵᱚ ᱛᱤᱦᱤᱧ ᱱᱚᱰᱮ ᱛᱮᱥᱟᱨ ᱵᱟᱹᱭᱥᱤ ᱦᱩᱭ ᱮᱱᱟ᱾ ᱱᱚᱣᱟ ᱠᱷᱚᱱ ᱢᱟᱲᱟᱝ ᱨᱮᱧ ᱵᱟᱲᱟᱭ ᱦᱚᱪᱚ ᱵᱚᱱᱟ, 17 ᱥᱮᱯᱴᱮᱢᱵᱚᱨ ᱦᱩᱭ ᱞᱮᱱᱟ᱾ ᱤᱱᱟᱹ ᱵᱟᱹᱭᱥᱤ ᱛᱟᱭᱚᱢ ᱟᱪᱟᱱᱚᱠ ᱥᱮ ᱯᱨᱚᱥᱟᱥᱚᱱ ᱱᱚᱣᱟ ᱨᱟᱹᱯᱩᱫ ᱞᱟᱹᱜᱤᱫ 23 ᱛᱟᱹᱨᱤᱠᱷ ᱠᱚ JCB, ᱚᱠᱚᱭ ᱫᱚ ᱱᱚᱣᱟ ᱯᱚᱯᱞᱮᱱ, ᱚᱠᱚᱭ ᱫᱚ ᱱᱚᱣᱟ ᱠᱳᱢᱯᱟᱱᱤ ᱴᱮᱱᱰᱟᱨ ᱮ ᱧᱟᱢ ᱟᱠᱟᱫ DBL, ᱱᱚᱰᱮᱱᱤᱡ ᱜᱳᱰᱰᱟ ᱡᱮᱞᱟ ᱨᱮᱱ ᱟᱱᱩᱢᱟᱱ SDO ᱥᱟᱦᱟᱵ ᱟᱨ ᱥᱟᱶᱛᱮ ᱯᱩᱞᱤᱥ ᱯᱨᱚᱥᱟᱥᱚᱱ ᱠᱚᱠᱚ ᱛᱟᱦᱮᱸ ᱠᱟᱱᱟ᱾ ᱱᱩᱠᱩ ᱱᱚᱣᱟ ᱟᱱᱟᱱ ᱯᱷᱟᱱᱟᱱ ᱨᱮ ᱨᱟᱹᱯᱩᱫ ᱨᱮᱭᱟᱜ ᱠᱚ ᱯᱨᱚᱭᱟᱥᱮᱫ ᱛᱟᱦᱮᱱᱟ, ᱢᱮᱱᱠᱷᱟᱱ ᱱᱚᱰᱮᱱ ᱠᱚ ᱥᱚᱢᱟᱡᱽ ᱫᱚᱨᱚᱫᱤᱭᱟᱹ, ᱱᱚᱰᱮᱱᱤᱡ ᱢᱟᱹᱡᱷᱤ ᱵᱟᱵᱟ, ᱦᱟᱹᱨᱤᱭᱟᱹᱲᱤ ᱢᱚᱣᱡᱟ ᱨᱮᱱ ᱨᱟᱭᱚᱛ ᱠᱚ ᱥᱳᱥᱟᱞ ᱢᱤᱰᱤᱭᱟ ᱭᱟ ᱯᱷᱳᱱ ᱠᱚᱛᱮ ᱠᱚ ᱠᱷᱚᱵᱚᱨ ᱠᱚ ᱵᱷᱮᱡᱟᱣ ᱠᱮᱫᱟ᱾ ᱟᱞᱮ ᱡᱚᱛᱚ ᱠᱚ ᱭᱟ ᱟᱨ ᱥᱟᱶᱛᱮ ᱱᱤᱭᱟᱹ ᱟᱰᱮ ᱴᱚᱞᱟ ᱠᱚᱨᱮᱱ ᱜᱚᱜᱚ ᱵᱟᱵᱟ ᱡᱚᱛᱚ ᱠᱚ ᱥᱚᱦᱚᱨ ᱥᱮᱴᱮᱨ ᱮᱱᱟ, ᱟᱯᱱᱟ ᱟᱯᱱᱤ ᱠᱟᱹᱢᱤ ᱤᱠᱟᱹ ᱠᱟᱛᱮ, ᱟᱨ ᱮᱱ ᱦᱤᱞᱳᱜ ᱵᱟᱧᱪᱟᱣ ᱨᱮᱭᱟᱜ ᱠᱟᱹᱢᱤ ᱦᱚᱨᱟ ᱞᱮ ᱮᱦᱚᱵ ᱠᱮᱫᱟ ᱟᱨ ᱵᱟᱧᱪᱟᱣ ᱫᱚᱦᱚᱭᱮᱱᱟ᱾ ᱮᱱ ᱦᱤᱞᱳᱜ ᱟᱹᱰᱤ ᱦᱚᱴ ᱴᱚᱠ ᱦᱩᱭᱱᱟ SDO ᱥᱟᱦᱟᱵ ᱥᱟᱶᱛᱮ, ᱟᱭᱢᱟ ᱞᱮᱠᱟᱱᱟᱜ ᱦᱟᱣᱟᱞᱟᱭ ᱮᱢᱚᱜ ᱠᱟᱱ ᱛᱟᱦᱮᱱᱟ, ᱵᱟᱝᱢᱟ ᱵᱚᱞᱮ ᱢᱚᱱᱫᱤᱨ ᱢᱚᱥᱡᱤᱫ ᱡᱚᱛᱚ ᱜᱮ ᱚᱪᱚᱜᱚᱜ ᱠᱟᱱᱟ, ᱟᱯᱮ ᱦᱚᱸ ᱱᱚᱣᱟ ᱡᱟᱦᱮᱨ ᱥᱛᱷᱟᱱ ᱚᱪᱚᱜ ᱛᱟᱵᱮᱱ, ᱚᱪᱚᱜ ᱯᱮ᱾ ᱢᱤᱫ ᱜᱷᱟᱹᱲᱤ ᱞᱟᱦᱟ ᱠᱩᱪ ᱢᱤᱰᱤᱭᱟ ᱣᱟᱜᱮᱨᱟ ᱠᱚᱦᱚᱸᱧ ᱩᱫᱩᱜ ᱟᱠᱚ ᱠᱟᱱ ᱛᱟᱦᱮᱱᱟ, ᱵᱚᱞᱮ ᱟᱞᱮ ᱫᱚ ᱚᱠᱟ ᱡᱟᱦᱮᱨ ᱥᱛᱷᱟᱱ ᱢᱮᱱᱟᱜ ᱛᱟᱞᱮ 1932 ᱠᱷᱟᱛᱤᱭᱟᱱ ᱠᱷᱚᱱ ᱯᱟᱹᱦᱤᱞ ᱨᱮ, ᱚᱠᱟ ᱫᱚ ᱥᱟᱨᱵᱷᱮ ᱦᱩᱭᱩᱜ ᱠᱟᱱ ᱛᱟᱦᱮᱸ 1925, ᱡᱮ ᱚᱠᱟ ᱫᱚ ᱚᱱᱛᱤᱢ ᱨᱩᱯ 1925 ᱜᱮᱧᱡᱟᱨ ᱥᱮᱴᱮᱞᱢᱮᱱᱴ ᱨᱮᱭᱟᱜ ᱥᱟᱨᱵᱷᱮ ᱮᱦᱚᱵ ᱞᱮᱱᱟ, 1932 ᱨᱮᱠᱚ ᱯᱩᱨᱱ ᱨᱩᱯᱟᱭᱚᱱ ᱠᱚ ᱮᱢ ᱠᱮᱫᱟ᱾ ᱤᱱᱟᱹ ᱛᱟᱭᱚᱢ ᱦᱚᱸ ᱟᱭᱢᱟ ᱞᱮᱠᱟᱱᱟᱜ ᱠᱚᱪᱞᱚᱱ ᱠᱚ ᱧᱮᱞ ᱠᱮᱫᱟ, ᱚᱠᱟ ᱫᱚ ᱩᱪᱷᱮᱫᱤ ᱧᱩᱛᱩᱢ ᱛᱮ ᱟᱭᱢᱟ ᱞᱮᱠᱟᱱᱟᱜ ᱟᱹᱫᱤᱵᱟᱹᱥᱤ ᱠᱚᱣᱟᱜ ᱡᱟᱢᱤᱱ ᱠᱚᱠᱚ ᱪᱟᱞᱟᱣᱮᱱ ᱛᱟᱠᱚᱣᱟ᱾ ᱱᱚᱰᱮᱱ ᱠᱚ ᱨᱟᱡᱚᱥᱣᱚ ᱵᱤᱵᱷᱟᱜᱽ ᱨᱮᱱ, ᱵᱷᱩᱢᱤ ᱵᱤᱵᱷᱟᱜᱽ ᱨᱮᱱ ᱚᱠᱚᱭ ᱠᱚ ᱯᱚᱫᱟᱫᱷᱤᱠᱟᱨᱤ ᱠᱚ, ᱠᱟᱹᱨᱢᱤ ᱠᱚᱠᱚ ᱛᱟᱦᱮᱸ ᱠᱟᱱᱟ, ᱩᱱᱠᱩ ᱟᱭᱢᱟ ᱞᱮᱠᱟᱱᱟᱜ ᱮᱱᱠᱮᱱ ᱯᱨᱚᱠᱟᱨᱮᱱ ᱠᱟᱛᱮ ᱠᱚ ᱯᱨᱚᱭᱟᱥᱮᱫ ᱛᱟᱦᱮᱱᱟ᱾ ᱢᱮᱱᱠᱷᱟᱱ ᱟᱝᱨᱮᱡᱽ ᱩᱱ ᱚᱠᱛᱮ ᱵᱷᱟᱨᱚᱛ ᱵᱟᱝ ᱟᱡᱟᱫ ᱠᱟᱱ ᱛᱟᱵᱚᱱ ᱛᱟᱦᱮᱱᱟ᱾ ᱟᱝᱨᱮᱡᱽ ᱱᱚᱣᱟ ᱠᱚ ᱧᱮᱞ ᱠᱮᱫᱟ ᱠᱤ ᱟᱹᱫᱤᱵᱟᱹᱥᱤ ᱵᱷᱳᱞᱮ ᱵᱷᱟᱞᱟ ᱜᱮᱭᱟ ᱠᱚ, ᱥᱤᱫᱷᱟ ᱥᱟᱯᱴᱟ ᱜᱮᱭᱟ ᱠᱚ, ᱟᱜᱟᱨ ᱱᱚᱣᱟ ᱨᱟᱣᱟᱭᱭᱟ ᱜᱮ ᱛᱟᱦᱮᱱ ᱠᱷᱟᱱ ᱛᱚᱵᱮ ᱫᱚ ᱱᱩᱠᱩ ᱟᱠᱚᱣᱟᱜ ᱡᱟᱢᱤᱱ ᱠᱷᱚᱱ ᱵᱚᱞᱮ ᱠᱚ ᱦᱟᱛ ᱠᱚ ᱫᱷᱚ ᱵᱟᱭᱴᱷᱟᱣᱟ᱾ ᱚᱱᱟ ᱤᱭᱟᱹᱛᱮ 1949 ᱥᱟᱯᱞᱤᱢᱮᱱᱴᱟᱨᱤ ᱯᱨᱚᱵᱷᱤᱡᱚᱱ ᱨᱮᱭᱟᱜ ᱠᱚ ᱚᱱᱛᱤᱢ ᱯᱟᱲᱟᱣ, ᱚᱱᱛᱤᱢ ᱨᱩᱯ ᱠᱚ ᱮᱢ ᱠᱟᱛᱮ ᱱᱚᱰᱮ ᱟᱵᱚᱣᱟᱜ ᱡᱚᱛᱚ ᱡᱟᱢᱤᱱ ᱥᱮ ᱥᱚᱢᱵᱚᱱᱫᱷᱤᱛ ᱭᱟ ᱢᱮᱛᱟᱜ ᱢᱮ ᱱᱚᱣᱟ ᱚᱠᱟ ᱡᱟᱦᱮᱨ ᱛᱷᱟᱱ ᱢᱮᱱᱟᱜ ᱛᱟᱵᱚᱱ, ᱱᱚᱣᱟ ᱠᱚ ᱫᱟᱨᱡᱽ ᱦᱚᱴᱚ ᱠᱟᱫᱟ᱾ ᱟᱨ ᱚᱱᱟ ᱛᱮᱦᱮᱧ ᱱᱚᱜᱼᱚᱭ ᱡᱚᱵᱚᱨᱡᱚᱥᱛᱤ ᱚᱪᱚᱜ ᱨᱮᱭᱟᱜ ᱠᱚ ᱯᱨᱚᱭᱟᱥᱮᱜᱼᱟ᱾ ᱱᱚᱜᱼᱚᱭ ᱵᱚᱱ ᱧᱮᱞᱮᱜᱼᱟ, ᱟᱵᱚᱣᱟᱜ ᱡᱟᱦᱮᱨ ᱛᱷᱟᱱ ᱞᱟᱹᱴᱩ ᱞᱟᱹᱴᱩ ᱫᱟᱨᱮ ᱢᱮᱱᱟᱜᱼᱟ, ᱢᱚᱱᱫᱤᱨ ᱢᱚᱥᱡᱤᱫ ᱫᱚ ᱢᱩᱨᱛᱤ ᱠᱚ ᱵᱮᱱᱟᱣᱮᱫ ᱠᱚᱣᱟ, ᱢᱟᱱᱣᱟ ᱠᱚ ᱵᱮᱱᱟᱣᱮᱫ ᱠᱚᱣᱟ, ᱢᱩᱨᱛ ᱨᱩᱯ ᱮᱢ ᱠᱟᱛᱮ ᱮᱴᱟᱜ ᱡᱟᱭᱜᱟ ᱨᱮᱠᱚ ᱥᱤᱯᱷᱴ ᱫᱟᱲᱮᱭᱟᱜᱼᱟ᱾ ᱢᱮᱱᱠᱷᱟᱱ ᱟᱵᱚᱣᱟᱜ ᱱᱚᱣᱟ ᱫᱟᱨᱮ ᱱᱟᱹᱲᱤ ᱫᱚ, ᱱᱚᱣᱟ ᱚᱠᱟ ᱫᱚ ᱫᱟᱨᱮ ᱠᱚ ᱢᱮᱛᱟᱜ ᱠᱟᱱ, ᱱᱚᱣᱟ ᱫᱟᱨᱮ ᱨᱮ ᱟᱵᱚᱨᱮᱱ ᱫᱮᱵᱤ ᱫᱮᱵᱛᱟ ᱠᱚ ᱣᱟᱥ ᱫᱟ, ᱟᱵᱚᱨᱮᱱ ᱡᱟᱦᱮᱨ ᱟᱭᱳ, ᱢᱟᱨᱟᱝ ᱵᱩᱨᱩ ᱟᱨ ᱮᱢᱟᱱ ᱠᱚ ᱪᱤᱞᱤ ᱢᱮᱱᱟᱜ ᱠᱚ ᱛᱟᱵᱚᱱᱟ, ᱡᱚᱛᱚ ᱱᱚᱣᱟ ᱨᱮᱠᱚ ᱣᱟᱥ ᱫᱟ᱾ ᱟᱵᱚᱣᱟᱜ ᱫᱷᱟᱨᱢᱤᱠ, ᱟᱵᱚᱣᱟᱜ ᱟᱫᱷᱭᱟᱛᱢᱤᱠ ᱡᱚᱛᱚ ᱡᱤᱱᱤᱥ ᱱᱚᱣᱟ ᱨᱮ ᱡᱚᱲᱟᱣ ᱢᱮᱱᱟᱜᱼᱟ, ᱟᱵᱚᱣᱟᱜ ᱯᱮᱦᱪᱟᱱ ᱱᱚᱣᱟ ᱨᱮ ᱡᱚᱲᱟᱣ ᱢᱮᱱᱟᱜᱼᱟ᱾ ᱟᱨ ᱱᱚᱣᱟ ᱜᱮ ᱱᱩᱠᱩ ᱚᱪᱚᱜ ᱨᱮᱭᱟᱜ ᱠᱚ ᱯᱨᱚᱭᱟᱥ ᱫᱟ᱾ ᱢᱮᱱᱠᱷᱟᱱ ᱛᱮᱦᱮᱧ ᱫᱤᱥᱚᱢ ᱦᱚᱲ ᱱᱩᱱᱟᱹᱜ ᱜᱟᱫᱮᱞ ᱜᱟᱫᱮᱞ ᱠᱚ ᱡᱟᱨᱣᱟᱭᱮᱱᱟ, ᱡᱚᱛᱚ ᱦᱚᱲᱟᱜ ᱜᱮ ᱢᱤᱫᱴᱮᱱ ᱜᱮ ᱠᱟᱛᱷᱟ ᱛᱟᱦᱮᱸᱭᱮᱱᱟ, ᱵᱚᱞᱮ ᱱᱤᱛᱚᱜ ᱫᱚ ᱱᱚᱣᱟ ᱡᱟᱦᱮᱨ ᱥᱛᱷᱟᱱ ᱠᱤᱥᱤ ᱵᱷᱤ ᱠᱤᱢᱚᱛ ᱨᱮ ᱱᱚᱰᱮ ᱠᱷᱚᱱ ᱵᱟᱵᱚ ᱚᱪᱚᱜ ᱦᱚᱪᱚᱣᱟᱜᱼᱟ᱾ ᱟᱨ ᱱᱚᱣᱟ ᱜᱮ ᱛᱮᱦᱮᱧᱟᱜ ᱱᱮᱸᱰᱟ ᱜᱚᱴᱟ ᱦᱩᱭᱮᱱᱟ᱾ ᱟᱨ ᱛᱤᱱᱟᱹᱜ ᱜᱮ ᱞᱟᱹᱲᱦᱟᱹᱭ ᱦᱩᱭᱩᱜ, ᱜᱳᱰᱰᱟ ᱡᱮᱞᱟ ᱨᱮᱱ ᱠᱟᱨᱭᱚᱯᱟᱞᱤᱠᱟ ᱯᱚᱫᱟᱫᱷᱤᱠᱟᱨᱤ ᱠᱚ ᱥᱟᱶᱛᱮ ᱱᱚᱰᱮ ᱥᱟᱨᱵᱷᱮ ᱚᱠᱛᱮ ᱠᱷᱚᱱ ᱜᱮᱠᱚ ᱜᱟᱹᱞᱛᱤ ᱠᱮᱫᱟ᱾ ᱱᱚᱣᱟ ᱠᱚ ᱚᱠᱟ ᱟᱵᱚᱣᱟᱜ ᱱᱚᱣᱟ ᱠᱚ ᱵᱟᱝ ᱚᱪᱚᱜ ᱨᱮᱭᱟᱜ ᱟᱭᱢᱟ ᱞᱮᱠᱟᱱᱟᱜ ᱡᱟᱡᱽᱢᱮᱱᱴ ᱦᱚᱸ ᱦᱩᱭ ᱠᱟᱱᱟ᱾ ᱩᱲᱤᱥᱥᱟ ᱨᱮ ᱢᱤᱫᱴᱮᱱ ᱡᱟᱡᱽᱢᱮᱱᱴ ᱦᱩᱭ ᱞᱮᱱᱟ 2013 ᱨᱮ, ᱰᱚᱝᱨᱤᱭᱟ ᱠᱚᱱᱫ ᱢᱮᱱ ᱠᱟᱛᱮ ᱢᱤᱫᱴᱮᱱ ᱵᱩᱨᱩ ᱨᱮ ᱵᱚᱠᱥᱟᱭᱤᱴ ᱠᱷᱟᱱᱟᱱ ᱯᱚᱫᱟᱫᱷᱤᱠᱟᱨᱤ ᱠᱳᱢᱯᱟᱱᱤ ᱚᱱᱟ ᱠᱷᱟᱱᱟᱱ ᱞᱟᱹᱜᱤᱫ ᱚᱸᱰᱮ ᱠᱚ ᱴᱷᱮᱠᱟ ᱯᱟᱴᱴᱟ ᱠᱚ ᱦᱟᱛᱟᱣᱮᱫ ᱛᱟᱦᱮᱱᱟ᱾ ᱚᱸᱰᱮ ᱢᱮᱱᱠᱷᱟᱱ ᱚᱸᱰᱮᱱ ᱠᱚ ᱟᱹᱫᱤᱵᱟᱹᱥᱤ ᱠᱚ ᱟᱯᱤᱞ ᱠᱮᱫᱟ ᱥᱩᱯᱨᱤᱢ ᱠᱳᱨᱴ ᱨᱮ, ᱟᱨ ᱥᱩᱯᱨᱤᱢ ᱠᱳᱨᱴ ᱟᱵᱚ ᱟᱹᱫᱤᱵᱟᱹᱥᱤ ᱠᱚᱣᱟᱜ ᱯᱚᱠᱥ ᱨᱮ ᱡᱟᱡᱽᱢᱮᱱᱴ ᱮ ᱮᱢ ᱠᱮᱫᱟ ᱡᱮ ᱵᱟᱝᱢᱟ ᱱᱩᱠᱩ ᱚᱠᱟ ᱫᱟᱨᱮ ᱱᱟᱹᱲᱤ ᱠᱚᱠᱚ ᱯᱩᱡᱟᱹᱣᱟᱜ ᱠᱟᱱᱟ, ᱚᱠᱟ ᱫᱚ ᱥᱟᱨᱡᱚᱢ ᱫᱟᱨᱮ ᱵᱚ ᱢᱮᱛᱟᱜ ᱠᱟᱱ, ᱱᱚᱣᱟ ᱫᱚ ᱠᱤᱥᱤ ᱵᱷᱤ ᱠᱤᱢᱚᱛ ᱨᱮ ᱵᱟᱝ ᱚᱪᱚᱜᱚᱜᱼᱟ᱾ ᱱᱚᱝᱠᱟ ᱜᱮ TN ᱜᱳᱫᱟᱣᱚᱨᱚᱱ ᱵᱷᱟᱨᱥᱮᱥ ᱵᱷᱟᱨᱚᱛ ᱥᱚᱝᱜᱷ ᱨᱮᱭᱟᱜ ᱢᱟᱢᱞᱟ ᱨᱟᱡᱚᱥᱛᱷᱟᱱ ᱨᱮᱦᱚᱸ ᱦᱩᱭ ᱠᱟᱱᱟ, ᱚᱸᱰᱮ ᱦᱚᱸ ᱟᱹᱫᱤᱵᱟᱹᱥᱤ ᱠᱚᱣᱟᱜ ᱯᱚᱠᱥ ᱨᱮ ᱥᱩᱯᱨᱤᱢ ᱠᱳᱨᱴ ᱡᱟᱡᱽᱢᱮᱱᱴ ᱮ ᱮᱢ ᱟᱠᱟᱫᱼᱟ᱾ ᱚᱱᱟ ᱤᱭᱟᱹᱛᱮ ᱟᱵᱚ ᱮᱠᱫᱚᱢ ᱮᱠᱡᱩᱴ ᱠᱟᱛᱮ ᱚᱱᱛᱤᱢ ᱥᱚᱢᱚᱭ ᱦᱟᱹᱵᱤᱡ ᱡᱟᱵ ᱛᱟᱠ ᱟᱵᱚ ᱞᱟᱹᱲᱦᱟᱹᱭ ᱵᱟᱝ ᱥᱚᱯᱷᱚᱞᱚᱜ ᱛᱟᱵᱚᱱᱟ, ᱛᱟᱵ ᱛᱟᱠ ᱱᱚᱣᱟ ᱞᱟᱹᱲᱦᱟᱹᱭ ᱨᱮᱜᱮ ᱵᱚ ᱛᱟᱦᱮᱱᱟ᱾ ᱠᱩᱪ ᱱᱚᱣᱟ ᱦᱚᱸ ᱠᱟᱛᱷᱟ ᱱᱚᱰᱮ ᱧᱮᱞ ᱮᱱᱟ ᱡᱮ ᱜᱳᱰᱰᱟ ᱚᱱᱩᱢᱚᱱᱰᱚᱞ ᱯᱚᱫᱟᱫᱷᱤᱠᱟᱨᱤ ᱟᱱᱟᱱ ᱯᱷᱟᱱᱟᱱ ᱨᱮ DBL ᱪᱮᱫ ᱚᱫᱷᱤᱠᱟᱨ ᱛᱮ ᱱᱚᱣᱟ ᱜᱨᱟᱢ ᱥᱚᱵᱷᱟ ᱨᱮ ᱚᱫᱷᱤᱠᱟᱨ ᱮ ᱮᱢᱟᱣᱟᱫᱮᱭᱟ? ᱱᱚᱰᱮᱱ ᱠᱚ ᱨᱟᱭᱚᱛ ᱠᱩᱪ ᱫᱮᱨ ᱯᱟᱦᱞᱮ ᱟᱯᱮ ᱡᱚᱛᱚ ᱠᱚᱯᱮ ᱟᱸᱡᱚᱢ ᱠᱮᱫᱟ, ᱟᱯᱮ ᱤᱭᱩᱴᱤᱭᱩᱵ ᱠᱚᱨᱮ ᱯᱮ ᱠᱚᱵᱷᱟᱨᱮᱡᱽ ᱠᱟᱜ ᱜᱮᱭᱟ᱾ ᱱᱚᱰᱮᱱᱤᱡ ᱢᱩᱠᱷᱤᱭᱟᱹ ᱢᱚᱦᱳᱫᱚᱭᱟ ᱦᱚᱸᱭ ᱢᱮᱱ ᱠᱮᱫᱟ ᱵᱚᱞᱮ ᱤᱧ ᱫᱚ ᱱᱚᱣᱟ ᱜᱨᱟᱢ ᱥᱚᱵᱷᱟ ᱨᱮ ᱩᱯᱚᱥᱛᱷᱤᱛ ᱵᱟᱹᱧ ᱛᱟᱦᱮᱸ ᱠᱟᱱᱟ᱾ ᱵᱞᱮᱝᱠ ᱯᱮᱯᱟᱨ ᱨᱮᱠᱚ ᱥᱟᱭᱤᱱ ᱦᱚᱪᱚ ᱞᱮᱫ ᱠᱚᱣᱟ᱾ ᱚᱱᱟ ᱚᱠᱟ ᱵᱞᱮᱝᱠ ᱯᱮᱯᱟᱨ ᱟᱵᱚ ᱜᱨᱟᱢ ᱥᱚᱵᱷᱟ ᱵᱚ ᱫᱚᱦᱚᱭᱮᱫᱟ, ᱛᱚ ᱥᱚᱨᱵᱚᱥᱚᱢᱢᱚᱛᱤ ᱛᱮ ᱯᱟᱦᱞᱮ ᱵᱚ ᱱᱤᱨᱱᱚᱭ ᱫᱟ ᱵᱚᱞᱮ ᱪᱮᱫ ᱚᱞᱚᱜᱚᱜᱼᱟ ᱵᱟᱝ ᱚᱞᱚᱜᱚᱜᱼᱟ᱾ ᱱᱚᱰᱮ ᱫᱚ ᱯᱨᱤ ᱴᱟᱭᱯᱤᱝ ᱠᱟᱛᱮ, ᱠᱚᱢᱯᱤᱭᱩᱴᱟᱨ ᱛᱮ ᱴᱟᱭᱯᱤᱝ ᱠᱟᱛᱮ ᱯᱮᱯᱟᱨ ᱟᱹᱜᱩ ᱠᱟᱛᱮ ᱠᱚ ᱥᱟᱭᱤᱱ ᱦᱚᱪᱚ ᱟᱠᱟᱫ ᱠᱚᱣᱟ᱾ ᱚᱱᱟ ᱨᱮᱦᱚᱸ ᱥᱟᱯ ᱫᱟᱨᱥᱟᱣ ᱢᱮᱱᱟᱜᱼᱟ ᱡᱮ ᱚᱠᱟ ᱡᱟᱭᱜᱟ ᱨᱮ ᱡᱟᱦᱮᱨ ᱥᱛᱷᱟᱱ ᱢᱮᱱᱟᱜᱼᱟ ᱟᱨ ᱚᱠᱟ ᱡᱟᱭᱜᱟ ᱨᱮ ᱥᱤᱯᱷᱴᱚᱜ ᱠᱟᱱᱟ, ᱱᱚᱣᱟ ᱠᱚ ᱵᱟᱱᱟᱨ ᱜᱳᱪᱚᱨ ᱡᱟᱢᱤᱱ ᱠᱚ ᱫᱟᱨᱥᱟᱣ ᱟᱠᱟᱫᱼᱟ᱾ ᱡᱟᱵᱠᱤ ᱯᱟᱨᱪᱟ ᱨᱮ ᱟᱵᱚᱣᱟᱜ ᱥᱟᱯ 1932 ᱨᱮᱭᱟᱜ ᱯᱟᱨᱪᱟ ᱨᱮ ᱥᱟᱯ ᱢᱮᱱᱟᱜᱼᱟ, ᱱᱚᱣᱟ ᱡᱟᱦᱮᱨ ᱥᱛᱷᱟᱱ 8 ᱠᱟᱴᱷᱟ 6 ᱫᱷᱩᱨ ᱢᱮᱱᱟᱜ ᱛᱟᱵᱚᱱᱟ᱾ ᱚᱠᱟ ᱱᱩᱠᱩ ᱵᱤᱵᱷᱟᱜᱽ ᱣᱟᱞᱟ, ᱚᱠᱟ ᱫᱚ ᱮᱥᱰᱤᱳ ᱥᱟᱨ 23 ᱛᱟᱹᱨᱤᱠᱷ ᱮ ᱫᱮᱠᱷᱟᱣᱮᱫ ᱛᱟᱦᱮᱱ ᱥᱟᱠᱥ ᱠᱮ ᱨᱩᱯ ᱨᱮ ᱚᱱᱟ ᱯᱮᱯᱟᱨ ᱠᱚ, ᱱᱚᱣᱟ ᱯᱮᱯᱟᱨ ᱫᱚ ᱮᱠᱫᱚᱢ ᱥᱟᱨᱟᱥᱟᱨ ᱯᱷᱟᱨᱡᱤ ᱜᱮᱛᱟ ᱠᱚᱣᱟ᱾ ᱚᱱᱟᱛᱮ ᱟᱵᱚ ᱮᱠᱫᱚᱢ ᱢᱤᱫ ᱠᱮᱴᱮᱡ ᱠᱟᱛᱮ ᱫᱤᱥᱚᱢ ᱦᱚᱲ ᱱᱚᱰᱮ ᱟᱰᱮᱴᱩᱣᱟᱹ ᱠᱚᱨᱮᱱ ᱡᱚᱛᱚ ᱜᱚᱜᱚ ᱵᱟᱵᱟ ᱟᱞᱮ ᱠᱚᱴᱷᱮᱱ ᱱᱮᱦᱚᱨ ᱢᱮᱱᱟᱜᱼᱟ, ᱟᱞᱮ ᱞᱮ ᱱᱮᱦᱚᱨᱚᱜ ᱠᱟᱱᱟ ᱡᱮ ᱵᱟᱨ ᱵᱟᱨ ᱟᱜᱟᱨ ᱱᱚᱝᱠᱟᱱᱟᱜ ᱥᱛᱷᱤᱛᱤ ᱯᱚᱨᱤᱥᱛᱷᱤᱛᱤ ᱩᱛᱯᱚᱱᱚᱜ ᱠᱷᱟᱱ ᱦᱚᱸ ᱢᱤᱫ ᱢᱚᱱᱮ ᱠᱟᱛᱮ, ᱢᱤᱫ ᱠᱮᱴᱮᱡ ᱠᱟᱛᱮ ᱵᱚ ᱞᱟᱹᱲᱦᱟᱹᱭ ᱢᱟ᱾ ᱱᱚᱣᱟ ᱜᱮ ᱟᱵᱚᱣᱟᱜ ᱚᱥᱛᱤᱛᱛᱚ ᱠᱟᱱᱟ, ᱟᱵᱚᱣᱟᱜ ᱱᱚᱣᱟ ᱜᱮ ᱯᱟᱦᱪᱟᱱ ᱠᱟᱱᱟ᱾ ᱚᱱᱟᱛᱮ ᱱᱟᱥᱮ ᱦᱚᱸ ᱢᱚᱱᱮ ᱵᱟᱵᱚ ᱰᱟᱜᱽᱢᱟᱜᱟᱣᱟ᱾ ᱵᱟᱨ ᱵᱟᱨ ᱤᱧ ᱢᱮᱱᱮᱫᱼᱟ, ᱵᱚᱞᱮ ᱮᱠᱫᱚᱢ ᱱᱚᱣᱟ ᱚᱱᱛᱤᱢ ᱫᱷᱟᱹᱵᱤᱡ ᱞᱟᱹᱲᱦᱟᱹᱭ ᱨᱮᱜᱮ ᱵᱚ ᱛᱟᱦᱮᱱᱟ᱾ ᱟᱨ ᱱᱤᱥᱪᱤᱛ ᱜᱮᱭᱟ ᱟᱵᱚ ᱥᱚᱯᱷᱚᱞᱛᱟ ᱵᱚ ᱧᱟᱢᱟ᱾ ᱱᱚᱣᱟ ᱟᱢᱟᱜ ᱱᱚᱰᱮ ᱯᱮ ᱫᱷᱚᱨᱚᱢ ᱡᱟᱦᱮᱨ ᱛᱷᱟᱱ ᱵᱟᱵᱚᱫ ᱫᱩᱲᱩᱵ ᱦᱩᱭᱱᱟ, ᱟᱨ ᱯᱨᱚᱥᱟᱥᱚᱱ ᱦᱚᱸᱠᱚ ᱦᱮᱡ ᱮᱱᱟ, ᱟᱨ ᱯᱨᱚᱥᱟᱥᱚᱱ ᱱᱤᱛᱚᱜ ᱟᱵᱚ ᱡᱚᱵᱚᱨᱫᱚᱥᱛᱤ ᱡᱟᱦᱮᱨ ᱛᱷᱟᱱ ᱨᱟᱹᱯᱩᱫ ᱨᱮᱭᱟᱜ ᱠᱚ ᱠᱳᱥᱤᱥᱟ, ᱛᱚ ᱟᱵᱚᱣᱟᱜ ᱟᱜᱽᱞᱟ ᱠᱚᱫᱚᱢ ᱥᱮ ᱟᱵᱚᱣᱟᱜ ᱨᱚᱱᱱᱤᱛᱤ ᱪᱮᱫ ᱛᱟᱦᱮᱱᱟ? ᱥᱚᱵᱥᱮ ᱯᱟᱦᱞᱮ ᱢᱟ ᱱᱤᱛᱚᱜ ᱵᱟᱭᱴᱷᱚᱠ ᱨᱮ ᱱᱚᱣᱟ ᱠᱚᱢᱤᱴᱤ ᱛᱟᱭᱚᱜ ᱠᱟᱱᱟ᱾ ᱱᱚᱣᱟ ᱠᱚᱢᱤᱴᱤ ᱥᱚᱵᱥᱮ ᱯᱟᱦᱞᱮ ᱟᱵᱚᱨᱮᱱ ᱩᱯᱟᱭᱩᱠᱛ ᱢᱚᱦᱳᱫᱚᱭᱟ, ᱚᱠᱚᱭ ᱫᱚ ᱰᱤᱥᱤ ᱢᱮᱰᱟᱢ ᱢᱮᱱᱟᱭᱟ, ᱱᱤᱛ ᱱᱟᱣᱟ ᱱᱟᱣᱟ ᱜᱮ ᱦᱮᱡ ᱟᱠᱟᱱᱟ, ᱱᱩᱭ ᱴᱷᱮᱱ ᱧᱟᱯᱟᱢ ᱠᱟᱛᱮ ᱚᱱᱟ ᱴᱤᱢ ᱠᱚ ᱧᱟᱯᱟᱢᱟ, ᱧᱟᱯᱟᱢ ᱠᱟᱛᱮ ᱜᱮᱭᱟᱯᱚᱱ ᱠᱚ ᱮᱢᱟᱣᱟᱭᱟ᱾ ᱟᱨ ᱥᱟᱶ ᱥᱟᱶᱛᱮ ᱱᱚᱣᱟ ᱨᱳᱰ ᱨᱮᱱ ᱵᱤᱵᱷᱟᱜᱽ ᱨᱮᱱ ᱚᱠᱚᱭ ᱫᱚ ᱥᱮᱱᱴᱨᱟᱞ ᱢᱤᱱᱤᱥᱴᱟᱨ ᱠᱟᱱᱟᱭ ᱱᱤᱛᱤᱱ ᱜᱟᱰᱠᱟᱨᱤ, ᱩᱱᱤ ᱥᱟᱶᱛᱮ ᱟᱵᱚ ᱨᱟᱡᱽ ᱨᱮᱱ ᱢᱟᱨᱟᱝ ᱢᱚᱱᱛᱨᱤ ᱠᱚ ᱥᱟᱶᱛᱮ ᱠᱚᱢᱤᱥᱚᱱᱟᱨ ᱡᱚᱛᱚ ᱠᱚᱴᱷᱮᱱ ᱟᱵᱮᱫᱚᱱ ᱮᱢ ᱠᱟᱛᱮ ᱱᱚᱣᱟ ᱯᱨᱚᱛᱤᱞᱤᱯᱤ ᱵᱷᱮᱡᱟᱣ ᱠᱟᱛᱮ ᱠᱟᱹᱱᱩᱱᱤ ᱞᱟᱹᱲᱦᱟᱹᱭ ᱞᱟᱹᱜᱤᱫ ᱛᱮᱭᱟᱨ ᱨᱮᱭᱟᱜ ᱛᱮᱭᱟᱨᱤ ᱦᱩᱭᱩᱜ ᱠᱟᱱᱟ᱾ ᱟᱢᱟᱜ ᱯᱚᱨᱤᱪᱚᱭ ᱫᱚ? ᱤᱧ ᱫᱚ ᱧᱩᱛᱩᱢ ᱛᱤᱧ ᱫᱚ ᱨᱟᱡᱮᱥ ᱦᱟᱸᱥᱫᱟ, ᱥᱚᱢᱟᱡᱽ ᱥᱩᱥᱟᱹᱨᱤᱭᱟᱹ, ᱯᱚᱲᱤᱭᱟᱦᱟᱴ ᱯᱨᱚᱠᱷᱚᱸᱰ ᱜᱚᱰᱰᱟ ᱨᱮᱱ᱾ ᱡᱚᱛᱚ ᱠᱷᱚᱱ ᱢᱟᱲᱟᱝ ᱨᱮ ᱟᱢᱟᱜ ᱩᱯᱨᱩᱢ ᱫᱚ? ᱤᱧ ᱫᱚ ᱚᱱᱤᱞ ᱴᱩᱰᱩ, ᱯᱚᱲᱤᱭᱟᱦᱟᱴ ᱨᱮᱱ ᱯᱨᱚᱠᱷᱚᱸᱰ ᱢᱟᱹᱡᱷᱤ ᱠᱟᱹᱱᱟᱹᱧ᱾ ᱛᱚ ᱢᱟᱹᱡᱷᱤ ᱵᱟᱵᱟ, ᱡᱮᱥᱮ ᱱᱚᱰᱮ ᱫᱤᱥᱚᱢ ᱢᱟᱹᱡᱷᱤ ᱚᱨᱜᱟᱱᱟᱭᱤᱡᱽ ᱦᱩᱭ ᱞᱮᱱᱟ, ᱦᱮᱸ᱾ ᱛᱚ ᱱᱚᱣᱟ ᱫᱚ ᱪᱮᱫ ᱯᱚᱦᱚᱞ ᱦᱩᱭᱱᱟ, ᱪᱮᱫ ᱜᱟᱞᱢᱟᱨᱟᱣ ᱦᱩᱭᱱᱟ, ᱱᱚᱣᱟ ᱱᱟᱥᱮᱭᱟᱜ ᱮᱢ ᱞᱟᱹᱭ ᱞᱮᱠᱷᱟᱱ? ᱱᱤᱭᱟᱹ ᱨᱮᱫᱚ ᱟᱞᱮ ᱞᱮ ᱱᱤᱥᱠᱟᱥᱚᱱ ᱩᱰᱩᱝ ᱠᱮᱫᱟ ᱵᱚᱞᱮ, ᱡᱮ ᱡᱮᱭᱥᱮ ᱞᱟᱦᱟᱛᱮ ᱢᱤᱫ ᱫᱚᱢ ᱫᱤᱥᱚᱢ ᱢᱟᱹᱡᱷᱤ ᱛᱷᱟᱱ ᱡᱟᱦᱮᱨ ᱛᱷᱟᱱ ᱥᱚᱢᱤᱛᱤ ᱠᱷᱚᱱ ᱢᱤᱫ ᱫᱚᱢ ᱰᱤᱥᱤ ᱟᱵᱮᱫᱚᱱ ᱮᱢᱟᱣᱟᱫᱮ ᱛᱟᱦᱮᱸᱫ, ᱴᱷᱤᱠ ᱜᱮᱭᱟ᱾ ᱤᱱᱟᱹ ᱵᱟᱫ ᱦᱚᱸ ᱮᱥᱰᱤᱳ ᱥᱟᱦᱮᱵ ᱚᱱᱟ 144 ᱮ ᱞᱟᱜᱟᱣ ᱠᱮᱫᱟ, ᱡᱚᱵᱠᱤ ᱩᱱᱤ ᱥᱮᱫ ᱠᱷᱚᱱ ᱴᱟᱭᱤᱢ ᱠᱚᱭ ᱞᱮᱫᱮᱭᱟ᱾ ᱟᱫᱚ ᱱᱤᱭᱟᱹ ᱫᱚᱢ ᱫᱚ ᱱᱚᱣᱟ ᱱᱤᱥᱠᱟᱥ ᱮ ᱩᱰᱩᱠ ᱮᱱᱟ ᱵᱚᱞᱮ ᱠᱤ ᱱᱤᱛᱚᱝ ᱫᱚ ᱟᱵᱚ ᱫᱚ ᱟᱹᱰᱤ ᱢᱟ ᱜᱟᱹᱞᱛᱤ ᱢᱮᱱᱟᱜ ᱛᱟᱠᱚᱣᱟ ᱱᱩᱠᱩᱣᱟᱜ ᱠᱳᱢᱯᱟᱱᱤᱭᱟᱜ, ᱟᱨ ᱯᱞᱟᱥ ᱱᱚᱰᱮ ᱯᱨᱚᱥᱟᱥᱚᱱᱤᱠ ᱯᱚᱫᱟᱫᱷᱤᱠᱟᱨᱤᱭᱟᱜ᱾ ᱟᱫᱚ ᱱᱤᱛᱚᱝ ᱫᱚ ᱛᱤᱱᱟᱹᱜ ᱯᱨᱚᱯᱟᱨ ᱣᱮ ᱨᱮ ᱱᱤᱛᱚᱝ ᱛᱤᱱᱟᱹᱜ ᱤᱭᱟᱹ ᱢᱮᱱᱟᱜᱼᱟ, ᱪᱮᱫ ᱞᱮᱠᱟ ᱟᱵᱚᱣᱟᱜ ᱨᱩᱞ ᱨᱮᱜᱩᱞᱮᱥᱚᱱ ᱢᱮᱱᱟᱜ ᱛᱟᱵᱚᱱᱟ, ᱵᱚᱞᱮ ᱪᱚᱴ ᱫᱷᱟᱹᱵᱤᱡ ᱪᱤᱠᱟᱹ ᱛᱮᱵᱚᱱ ᱤᱭᱟᱹ ᱫᱟᱲᱮᱭᱟᱜᱼᱟ, ᱯᱳᱸᱣᱪᱷᱟᱣ ᱫᱟᱲᱮᱭᱟᱜᱼᱟ᱾ ᱱᱚᱣᱟ ᱠᱟᱛᱷᱟ ᱛᱤᱱᱟᱹᱜ ᱠᱚ ᱜᱟᱹᱞᱛᱤ ᱟᱠᱟᱫᱟ, ᱱᱩᱠᱩ ᱯᱨᱚᱥᱟᱥᱚᱱᱤᱠ ᱯᱚᱫᱟᱫᱷᱤᱠᱟᱨᱤ, ᱯᱞᱟᱥ ᱡᱚᱵᱚᱨᱡᱚᱥᱛᱤ ᱡᱮ ᱚᱱᱟ ᱢᱤᱞᱤ ᱜᱤᱞᱤ ᱥᱟᱸᱰ ᱜᱟᱸᱰ ᱛᱮᱠᱚ ᱤᱭᱟᱹᱭᱮᱫ ᱠᱟᱱ, ᱡᱚᱵᱚᱨᱡᱚᱥᱛᱤ ᱱᱚᱣᱟ ᱨᱟᱹᱯᱩᱫ ᱨᱮᱭᱟᱜ ᱠᱚ ᱠᱳᱥᱤᱥ ᱟᱠᱟᱫ, ᱚᱱᱟ ᱨᱚᱠᱷᱟ ᱞᱟᱹᱜᱤᱫ ᱢᱤᱫᱴᱮᱱ ᱢᱮᱢᱳᱨᱮᱱᱰᱟᱢ ᱛᱮᱭᱟᱨ ᱟᱠᱟᱱᱟ᱾ ᱟᱨ ᱚᱱᱟ ᱫᱚ ᱱᱤᱛᱚᱝ ᱛᱤᱱᱟᱹᱜ ᱪᱮᱫ ᱞᱮᱠᱟ ᱞᱟᱛᱟᱨ ᱯᱟᱦᱴᱟ ᱠᱷᱚᱱ ᱵᱚᱞᱮ ᱪᱮᱛᱟᱱ ᱫᱷᱟᱹᱵᱤᱡ ᱤᱭᱟᱹ ᱮᱢᱟ ᱠᱚᱣᱟ, ᱚᱱᱟ ᱱᱤᱛᱚᱝ ᱫᱚᱞᱮ ᱠᱩᱨᱩᱢᱩᱴᱩᱭᱮᱫᱟ᱾ ᱛᱚ 23 ᱛᱟᱹᱨᱤᱠᱷ ᱨᱮᱭᱟᱜ ᱡᱮ ᱵᱳᱭᱴᱷᱚᱠ ᱨᱮ ᱚᱠᱚᱭ ᱠᱚ ᱠᱟᱜᱚᱡᱽ ᱠᱚ ᱧᱟᱢ ᱞᱮᱫᱟ? 23 ᱛᱟᱹᱨᱤᱠᱷ ᱫᱚ ᱮᱠᱪᱩᱭᱮᱞᱤ ᱫᱚ ᱵᱳᱭᱴᱷᱚᱠ ᱫᱚ ᱵᱟᱝ ᱛᱟᱦᱮᱸ ᱠᱟᱱᱟ᱾ ᱩᱱ ᱦᱤᱞᱳᱜ ᱫᱚ ᱱᱚᱰᱮᱱ ᱠᱚ ᱨᱟᱭᱚᱛ ᱟᱨ ᱢᱟᱹᱡᱷᱤ ᱦᱟᱲᱟᱢ ᱠᱚ ᱞᱟᱹᱭ ᱠᱮᱫᱟ ᱵᱚᱞᱮ ᱯᱚᱠᱞᱮᱱ ᱟᱨ ᱤᱭᱟᱹ ᱠᱚ ᱟᱹᱜᱩ ᱠᱟᱫᱟ, ᱱᱚᱰᱮ ᱠᱚ ᱨᱟᱹᱯᱩᱫ ᱞᱟᱹᱜᱤᱫ᱾ ᱤᱱᱟᱹ ᱠᱟᱛᱮ ᱵᱚᱞᱮ ᱜᱩᱯᱛ ᱥᱩᱛᱨᱚ ᱨᱮᱦᱚᱸ ᱯᱟᱛᱟ ᱪᱟᱞᱟᱣ ᱮᱱᱟ, ᱥᱮ ᱟᱭᱢᱟ ᱡᱟᱭᱜᱟ ᱠᱷᱚᱱ ᱫᱩᱢᱠᱟ ᱠᱚᱨᱮ ᱠᱷᱚᱱ ᱠᱚ ᱯᱷᱳᱱ ᱵᱟᱲᱟ ᱠᱮᱫᱟ, ᱱᱚᱝᱠᱟ ᱱᱚᱝᱠᱟ ᱵᱚᱞᱮ ᱯᱟᱛᱟ ᱪᱟᱞᱟᱣ ᱠᱟᱱᱟ, ᱛᱤᱱᱟᱹᱜ ᱚᱫᱷᱤᱠᱟᱨᱤ ᱢᱮᱱᱟᱜ ᱠᱚᱣᱟ ᱱᱚᱣᱟ ᱠᱚᱨᱮ, ᱵᱚᱞᱮ ᱟᱠᱚ ᱠᱚ ᱵᱮᱴᱷᱟᱠ ᱠᱟᱫᱟ ᱟᱨ ᱱᱤᱛᱚᱝ 24 ᱛᱟᱹᱨᱤᱠᱷ ᱤᱭᱟᱹ ᱠᱚ ᱨᱟᱹᱯᱩᱫ ᱟᱠᱚ᱾ ᱞᱮᱠᱤᱱ ᱟᱱᱟᱱ ᱯᱷᱟᱱᱟᱱ ᱨᱮ ᱱᱩᱠᱩ ᱛᱷᱟ ᱠᱮᱫᱟ ᱠᱚ, 24 ᱛᱟᱹᱨᱤᱠᱷ ᱠᱚ ᱵᱟᱲᱟᱭ ᱠᱮᱫᱟ, ᱛᱚ 23 ᱛᱟᱹᱨᱤᱠᱷ ᱨᱮᱜᱮ ᱯᱚᱠᱞᱮᱱ ᱱᱚᱰᱮ ᱠᱚ ᱟᱹᱜᱩ ᱠᱮᱫᱟ᱾ ᱟᱞᱮ ᱫᱚ 24 ᱛᱟᱹᱨᱤᱠᱷ ᱨᱮᱜᱮ ᱛᱮᱭᱟᱨᱤ ᱟᱠᱟᱫ ᱛᱟᱦᱮᱸᱫ᱾ ᱡᱮᱭᱥᱮ ᱠᱤ ᱟᱞᱮ ᱵᱚᱞᱮ ᱛᱮ ᱜᱩᱯᱛ ᱥᱩᱛᱨᱚ ᱧᱟᱢ ᱠᱮᱫ ᱠᱷᱟᱡ ᱠᱷᱚᱵᱚᱨ ᱠᱚ, ᱛᱚ ᱟᱞᱮ ᱫᱚ 24 ᱛᱟᱹᱨᱤᱠᱷ ᱨᱮᱜᱮ ᱞᱮ ᱨᱮᱰᱤ ᱞᱮᱱᱟ, ᱩᱱ ᱦᱤᱞᱳᱜ ᱵᱚᱱ ᱨᱚᱠᱟᱣᱟ ᱡᱟᱦᱟᱸ ᱞᱮᱠᱟᱛᱮ᱾ ᱟᱨ ᱦᱟᱱᱛᱮ ᱱᱟᱛᱮ ᱠᱷᱚᱵᱚᱨ ᱞᱮ ᱯᱷᱮᱞᱟᱣ ᱞᱮᱫ ᱜᱮᱭᱟ, ᱟᱭᱢᱟ ᱠᱚ ᱥᱩᱥᱟᱹᱨᱤᱭᱟᱹ ᱠᱚᱞᱮ ᱯᱷᱳᱱ ᱵᱟᱲᱟ ᱟᱠᱚ ᱛᱟᱦᱮᱸᱜᱼᱟ, ᱥᱮ ᱟᱞᱮ ᱚᱠᱟ ᱟᱵᱚᱣᱟᱜ ᱱᱚᱣᱟ ᱟᱥᱛᱟᱨ ᱠᱟᱱ, ᱚᱱᱟ ᱫᱚ ᱰᱟᱹᱨᱣᱟᱹ ᱨᱮᱭᱟᱜ ᱞᱮ ᱢᱮᱱ ᱡᱚᱝ ᱮᱫ ᱛᱟᱦᱮᱸᱜᱼᱟ᱾ ᱞᱮᱠᱤᱱ ᱟᱪᱟᱱᱚᱠ ᱜᱮ 23 ᱛᱟᱹᱨᱤᱠᱷ ᱨᱮᱫᱚ ᱱᱩᱠᱩ ᱯᱚᱠᱞᱮᱱ ᱠᱚ ᱟᱹᱜᱩ ᱠᱮᱫᱟ᱾ ᱯᱚᱠᱞᱮᱱ ᱟᱹᱜᱩ ᱠᱟᱛᱮ ᱯᱩᱨᱟᱹ ᱯᱨᱚᱥᱟᱥᱚᱱ, ᱵᱟᱨ ᱜᱟᱹᱰᱤ ᱯᱩᱞᱤᱥ ᱠᱚ ᱦᱮᱡ ᱮᱱᱟ, ᱯᱞᱟᱥ ᱱᱩᱭ ᱛᱮ ᱰᱤᱮᱥᱯᱤ ᱦᱚᱸ ᱦᱮᱡ ᱮᱱᱟ, ᱯᱷᱤᱨ ᱵᱤᱰᱤᱳ ᱥᱟᱦᱮᱵ ᱦᱮᱡ ᱮᱱᱟ, ᱥᱤᱳ ᱥᱟᱦᱮᱵ ᱦᱮᱡ ᱮᱱᱟ, ᱟᱨ ᱤᱱᱟᱹ ᱠᱟᱛᱮ ᱟᱨᱦᱚᱸ ᱱᱩᱠᱩ ᱛᱤᱱᱟᱹᱜ ᱞᱳᱠᱟᱞ ᱛᱷᱟᱱᱟ ᱯᱨᱚᱵᱷᱟᱨᱤ ᱠᱚ ᱡᱚᱛᱚ ᱠᱚ ᱛᱟᱦᱮᱸ ᱠᱟᱱᱟ, ᱯᱮᱭᱟ ᱛᱷᱟᱱᱟ ᱨᱮᱱ ᱯᱩᱞᱤᱥ ᱦᱮᱡ ᱮᱱᱟ ᱠᱚ ᱟᱨ ᱡᱚᱵᱚᱨᱡᱚᱥᱛᱤ ᱱᱚᱣᱟ ᱤᱭᱟᱹ ᱨᱮ ᱠᱚ ᱢᱮᱱ ᱞᱮᱫᱟ᱾ ᱤᱱᱟᱹ ᱛᱮᱜᱮ ᱵᱟᱲᱟᱭᱮᱱ ᱠᱷᱟᱱ ᱥᱮᱛᱟᱜ ᱨᱮᱜᱮ ᱟᱞᱮ ᱫᱚ ᱟᱱᱟᱱ ᱯᱷᱟᱱᱟᱱ ᱞᱮ ᱦᱮᱡ ᱮᱱᱟ ᱟᱨ ᱨᱚᱠᱟᱣ ᱠᱮᱫ ᱠᱚᱣᱟ᱾ ᱞᱟᱦᱟ ᱨᱮᱫᱚ ᱠᱚ ᱫᱷᱟᱢᱠᱟᱣ ᱧᱚᱜ ᱞᱮᱫ ᱛᱟᱦᱮᱸᱫ, ᱡᱟᱵ ᱫᱷᱟᱢᱠᱟᱣ ᱞᱮᱫ ᱛᱟᱦᱮᱸᱫ ᱠᱚ, ᱱᱚᱰᱮ ᱫᱚ ᱞᱟᱦᱟᱨᱮ ᱱᱚᱰᱮᱱ ᱠᱚ ᱦᱚᱲ ᱠᱚ ᱤᱭᱟᱹ ᱴᱷᱤᱠ ᱠᱟᱫᱟ᱾ ᱛᱚ ᱩᱱ ᱡᱚᱠᱷᱟᱡ ᱫᱚ ᱮᱱᱛᱮᱫ ᱠᱚᱢ ᱜᱮ ᱦᱚᱲ ᱞᱮ ᱛᱟᱦᱮᱸ ᱠᱟᱱᱛᱮ ᱩᱱᱟᱹᱜ ᱩᱥᱟᱹᱨᱟ ᱫᱚ ᱛᱚ ᱵᱟᱠᱚ ᱤᱭᱟᱹ ᱞᱮᱱᱟ, ᱞᱮᱠᱤᱱ ᱡᱟᱵ ᱦᱚᱲ ᱠᱚ ᱦᱮᱡ ᱮᱱ ᱠᱷᱟᱡ ᱫᱚ ᱛᱟᱭᱚᱢ ᱛᱮᱫᱚ ᱚᱱᱟ ᱢᱮᱱᱫᱟ ᱠᱚ ᱵᱟᱨᱛᱟᱭ ᱵᱚᱱ, ᱵᱟᱨᱛᱟ ᱡᱟᱵ ᱤᱭᱟᱹᱭᱮᱱᱟ, ᱵᱟᱨᱛᱟ ᱨᱮᱫᱚ ᱮᱥᱰᱤᱳ ᱥᱟᱦᱮᱵ ᱮ ᱢᱮᱱ ᱠᱮᱫᱟ ᱵᱚᱞᱮ, "ᱴᱷᱤᱠ ᱜᱮᱭᱟ, ᱟᱯᱮ ᱪᱮᱫ ᱯᱮ ᱢᱮᱱᱫᱟ, ᱛᱚᱵᱮ ᱟᱯᱮ ᱥᱚᱢᱚᱭ ᱤᱧ ᱮᱢᱟ ᱯᱮ ᱠᱟᱱᱟ, ᱥᱚᱢᱚᱭ ᱤᱧ ᱮᱢᱟ ᱯᱮᱭᱟ ᱢᱤᱫ ᱥᱚᱯᱛᱟ ᱞᱟᱹᱜᱤᱫ", ᱚᱱᱠᱟ ᱠᱮᱫᱟᱭ᱾ 87 ᱚᱱᱠᱟ ᱠᱮᱫᱟ᱾ ᱟᱨ ᱤᱱᱟᱹ ᱵᱟᱫ ᱡᱚᱵᱠᱤ ᱟᱞᱮ ᱞᱮ ᱞᱟᱦᱟ ᱨᱮᱜᱮ ᱟᱦᱣᱟᱱ ᱮᱱᱟ ᱠᱤ 28 ᱛᱟᱹᱨᱤᱠᱷ ᱫᱚ ᱫᱤᱥᱚᱢ ᱵᱟᱹᱭᱥᱤ ᱵᱚᱱ, ᱟᱨ ᱩᱱ ᱨᱮᱜᱮ ᱵᱚᱱ ᱤᱭᱟᱹᱭᱟ, ᱵᱚᱞᱮ ᱪᱮᱫ ᱞᱮᱠᱟ ᱟᱵᱚ ᱞᱟᱦᱟ ᱛᱮᱵᱚᱱ ᱞᱟᱹᱲᱦᱟᱹᱭᱟ᱾ ᱤᱱᱟᱹᱜ ᱛᱮᱜᱮ ᱱᱩᱠᱩ ᱫᱤᱥᱚᱢ ᱢᱟᱹᱡᱷᱤ ᱛᱷᱟᱱ ᱨᱮᱱ ᱢᱟᱹᱡᱷᱤ ᱵᱟᱵᱟ ᱱᱩᱭ ᱵᱤᱨᱮᱱᱫᱨᱚ ᱴᱩᱰᱩ ᱠᱟᱱ ᱱᱮᱛᱨᱤᱛᱵ ᱨᱮ ᱢᱮᱱᱫᱟᱭ, ᱤᱱᱟᱹ ᱟᱭᱢᱟ ᱫᱤᱱᱚᱜ ᱠᱟᱱ, ᱤᱱᱟᱹ ᱵᱤᱪ ᱨᱮ ᱠᱩᱪ ᱵᱷᱤ ᱠᱚ ᱪᱤᱠᱟ ᱫᱟᱲᱮᱭᱟᱜᱼᱟ ᱱᱩᱠᱩ᱾ ᱡᱟᱵ ᱤᱱᱟᱹ ᱦᱟᱢᱮᱥᱟ ᱥᱮ ᱜᱟᱹᱞᱛᱤ ᱠᱚ ᱪᱤᱠᱟ ᱤᱫᱤ ᱠᱟᱫᱟ, ᱱᱚᱣᱟ ᱜᱨᱟᱢ ᱥᱚᱵᱷᱟ ᱨᱮᱦᱚᱸ ᱜᱟᱹᱞᱛᱤ ᱦᱩᱭ ᱠᱟᱱᱟ, ᱥᱮ ᱱᱩᱠᱩᱣᱟᱜ ᱫᱚ ᱛᱤᱱᱟᱹᱜ ᱱᱩᱠᱩᱣᱟᱜ ᱛᱮ ᱜᱨᱟᱢ ᱱᱚᱰᱮᱱ ᱠᱚ ᱨᱟᱭᱚᱛ ᱟᱨ ᱥᱮ ᱢᱟᱹᱡᱷᱤ ᱠᱚ ᱢᱮᱱᱟᱜ ᱠᱚ, ᱱᱚᱣᱟ ᱨᱮᱦᱚᱸ ᱮᱠᱪᱩᱭᱮᱞᱤ ᱫᱚ ᱚᱠᱚᱭ ᱚᱨᱤᱡᱤᱱᱟᱞ ᱢᱟᱹᱡᱷᱤ ᱛᱟᱦᱮᱸ ᱠᱟᱱᱟ, ᱩᱱᱠᱩ ᱠᱚᱫᱚ ᱵᱟᱠᱚ ᱯᱩᱪᱷᱟᱹᱣ ᱟᱠᱟᱫ ᱠᱚᱣᱟ᱾ ᱮᱠᱮᱱ ᱟᱯᱱᱟᱨ ᱛᱮ ᱤᱭᱟᱹ ᱠᱟᱛᱮ, ᱥᱟᱸᱴ ᱜᱟᱸᱴ ᱠᱟᱛᱮ, ᱠᱩᱪ ᱱᱚᱰᱮᱱ ᱠᱚ ᱵᱚᱞᱮ ᱵᱟᱞᱟ ᱯᱷᱩᱥᱲᱟᱹᱣ ᱠᱟᱛᱮ ᱥᱮ ᱥᱟᱸᱴ ᱜᱟᱸᱴ ᱠᱟᱛᱮ ᱜᱮ ᱚᱱᱟ ᱫᱚ ᱜᱨᱟᱢ ᱥᱚᱵᱷᱟ ᱵᱮᱱᱟᱣ ᱮᱱᱟ᱾ ᱟᱨᱚ ᱚᱱᱟ ᱦᱚᱸ ᱯᱷᱟᱨᱡᱤ ᱛᱟᱦᱮᱸ ᱠᱟᱱᱟ᱾ ᱟᱫᱚ ᱤᱱᱟᱹ ᱵᱟᱫ ᱜᱮ ᱟᱞᱮ ᱞᱮ ᱦᱩᱫᱤᱥ ᱠᱮᱫᱟ, ᱵᱟᱝ, ᱡᱟᱵ ᱱᱤᱱᱟᱹᱜ ᱠᱚ ᱱᱚᱝᱠᱟ ᱫᱟᱲᱮᱭᱟᱜ ᱠᱟᱱ ᱠᱷᱟᱡ ᱱᱩᱠᱩ, ᱛᱚᱵᱮ ᱟᱫᱚ ᱫᱤᱠᱠᱟᱛ ᱜᱮᱭᱟ᱾ ᱛᱚᱵᱮ ᱵᱤᱨᱮᱱᱞᱟᱞ ᱴᱩᱰᱩ ᱡᱤ ᱱᱩᱭ ᱛᱮ ᱫᱤᱥᱚᱢ ᱢᱟᱹᱡᱷᱤ ᱨᱮᱱ ᱠᱟᱱ ᱛᱟᱵᱚᱱᱟ᱾ ᱛᱚ ᱱᱩᱭ ᱜᱮ ᱯᱷᱳᱱ, ᱱᱩᱭ ᱜᱮ ᱱᱩᱠᱩ ᱨᱮᱱ ᱜᱮ ᱮᱱᱛᱮ ᱚᱸᱰᱮ ᱛᱤᱱᱟᱹᱜ ᱢᱮᱱᱟᱜ ᱠᱚᱣᱟ ᱮᱱᱛᱮ ᱫᱤᱥᱚᱢ ᱢᱟᱹᱡᱷᱤ ᱛᱷᱟᱱ ᱨᱮ ᱮᱱᱛᱮ ᱱᱩᱠᱩ ᱜᱚᱰᱮᱛ ᱠᱚ, ᱱᱟᱭᱠᱮ ᱠᱚ, ᱚᱱᱟ ᱨᱮᱦᱚᱸ ᱢᱤᱫᱴᱮᱱ 8:30 ᱨᱮᱱ ᱢᱮᱱᱟᱜ, ᱩᱱᱤ ᱜᱮ ᱯᱷᱳᱱ ᱫᱤᱧᱟ, ᱵᱚᱞᱮ, "ᱵᱟᱝ, ᱛᱮᱦᱮᱧ ᱫᱚᱵᱚᱱ ᱪᱟᱞᱟᱜᱼᱟ ᱜᱚᱰᱟ, ᱚᱱᱟ ᱵᱚᱱ ᱤᱭᱟᱹ ᱜᱚᱫ ᱠᱟᱜᱼᱟ᱾" ᱟᱫᱚ ᱤᱧ ᱫᱚ ᱛᱷᱚᱲᱟ ᱵᱮᱥ ᱜᱤᱧ ᱛᱟᱦᱮᱸ ᱠᱟᱱᱟ, ᱟᱫᱚ ᱚᱱᱟᱜᱤᱧ ᱢᱮᱛᱟᱜ ᱠᱚᱣᱟ, "ᱦᱮᱸ, ᱚᱸᱰᱮ ᱮᱢ ᱦᱚᱴᱚ ᱠᱟᱯᱮ᱾" ᱛᱚ ᱚᱱᱟ ᱠᱚ ᱮᱢ ᱠᱮᱫᱟ᱾ ᱮᱢ ᱵᱟᱫ ᱨᱮ ᱩᱱᱠᱩ ᱠᱚ ᱢᱮᱛᱟᱣᱟᱜ ᱠᱚᱣᱟ, ᱵᱚᱞᱮ, ᱰᱤᱥᱤ ᱢᱮᱰᱟᱢ ᱮ ᱢᱮᱱ ᱠᱮᱫᱟ, "ᱵᱟᱝ, ᱟᱪᱪᱷᱟ, ᱟᱯᱮ ᱫᱚ ᱟᱯᱮ ᱨᱮ ᱵᱮᱴᱷᱟᱠ ᱯᱮ, ᱛᱤᱱᱟᱹᱜ ᱫᱷᱚᱨᱚᱢ ᱜᱩᱨᱩ ᱠᱚ ᱪᱤᱞᱤ ᱠᱚ ᱢᱮᱱᱟᱜ ᱠᱚ ᱛᱟᱯᱮᱭᱟ, ᱵᱮᱴᱷᱟᱠ ᱯᱮ, ᱟᱨ ᱤᱱᱟᱹ ᱵᱟᱫ ᱵᱮᱴᱷᱟᱠ ᱵᱟᱫ ᱠᱟᱛᱮ ᱮᱥᱰᱤᱳ ᱥᱟᱛᱮ ᱤᱭᱟᱹ ᱠᱟᱛᱮ ᱢᱤᱫᱴᱮᱱ ᱱᱤᱨᱱᱚᱭ ᱩᱰᱩᱝ ᱯᱮ, ᱤᱱᱟᱹ ᱠᱟᱛᱮ ᱛᱚᱵᱮ ᱟᱹᱱᱤᱡ ᱜᱮ ᱟᱞᱮ ᱫᱚ ᱱᱚᱣᱟ ᱡᱟᱦᱮᱨ ᱛᱷᱟᱱ ᱞᱮ ᱡᱚᱴᱮᱫᱟ᱾" ᱡᱚᱵᱠᱤ ᱚᱱᱟ ᱦᱩᱭ ᱠᱟᱛᱮ ᱦᱚᱸ ᱡᱟᱵ ᱩᱱᱤ ᱵᱟᱲᱟᱭᱟ 28 ᱛᱟᱹᱨᱤᱠᱷ ᱵᱮᱴᱷᱟᱠ ᱢᱮᱱᱟᱜᱼᱟ, ᱱᱚᱣᱟ ᱫᱚᱠᱚ ᱟᱵᱚ ᱡᱚ ᱚᱠᱟ ᱱᱚᱣᱟ ᱵᱮᱴᱷᱟᱠ ᱨᱮᱭᱟᱜ ᱤᱭᱟᱹ ᱢᱮᱱᱟᱜ ᱛᱟᱵᱚᱱ, ᱱᱚᱣᱟ ᱛᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚ ᱫᱤᱥᱚᱢ ᱵᱟᱹᱭᱥᱤ ᱢᱮᱱᱟᱜ ᱛᱟᱵᱚᱱ, ᱟᱵᱚ ᱫᱚ ᱠᱳᱱᱳ ᱞᱟᱹᱲᱦᱟᱹᱭ ᱫᱚ ᱵᱟᱝ, ᱞᱟᱹᱲᱦᱟᱹᱭ ᱞᱟᱹᱜᱤᱫ ᱫᱚ ᱵᱟᱵᱚᱱ ᱤᱭᱟᱹ ᱞᱮᱫᱟ, ᱵᱟᱝ ᱫᱚ ᱨᱮᱞᱤ ᱛᱟᱦᱮᱸ ᱠᱟᱱᱟ, ᱵᱟᱝ ᱫᱚ ᱪᱮᱫ ᱛᱟᱦᱮᱸ ᱠᱟᱱᱟ᱾ ᱟᱵᱚᱨᱮ ᱢᱤᱫᱴᱮᱱ ᱱᱤᱥᱠᱟᱥ ᱞᱟᱹᱜᱤᱫ ᱚᱠᱟ ᱞᱮᱠᱟ ᱱᱚᱣᱟ ᱨᱮᱵᱚᱱ ᱟᱵᱚ ᱱᱚᱣᱟ ᱯᱨᱚᱥᱟᱥᱚᱱᱤᱠ ᱤᱭᱟᱹ ᱪᱮᱫ ᱞᱮᱠᱟ ᱢᱮᱱᱟᱜ ᱛᱟᱵᱚᱱ, ᱞᱟᱹᱲᱦᱟᱹᱭ ᱨᱮᱭᱟᱜ ᱛᱟᱹᱨᱤᱠᱟ ᱢᱮᱱᱟᱜ ᱛᱟᱵᱚᱱ, ᱚᱱᱟ ᱛᱮᱵᱚᱱ ᱞᱟᱹᱲᱦᱟᱹᱭᱟ᱾ ᱚᱱᱟ ᱦᱚᱸ ᱤᱭᱟᱹᱛᱮ ᱥᱚᱝᱵᱤᱫᱷᱟᱱᱤᱠ ᱛᱟᱹᱨᱤᱠᱟ ᱛᱮ᱾ ᱟᱫᱚ ᱤᱱᱟᱹ ᱵᱟᱣᱡᱩᱫ ᱦᱚᱸ ᱟᱪᱟᱱᱚᱠ ᱛᱮ, ᱡᱚᱵᱠᱤ ᱦᱚᱞᱟ ᱦᱚᱸ ᱮᱥᱰᱤᱳ ᱞᱮ ᱞᱤᱠᱷᱤᱛ ᱟᱵᱮᱫᱚᱱ ᱞᱮ ᱮᱢᱟᱣᱟᱫᱮ ᱛᱟᱦᱮᱸᱫ ᱟᱵᱚ ᱵᱤᱫᱷᱤ ᱵᱮᱵᱚᱥᱛᱷᱟ ᱠᱟᱭᱮᱢ ᱞᱟᱹᱜᱤᱫ, ᱚᱸᱰᱮ ᱪᱟᱞᱟᱣ ᱠᱟᱛᱮ ᱚᱸᱰᱮ ᱯᱟᱛᱟ ᱪᱟᱞᱟᱜ ᱠᱟᱱᱟ, ᱚᱸᱰᱮᱱ ᱠᱚ ᱤᱭᱟᱹ ᱠᱚ ᱮᱱᱛᱮ ᱚᱠᱚᱭ ᱤᱭᱟᱹ ᱛᱟᱦᱮᱱ ᱠᱟᱱ ᱚᱸᱰᱮ ᱚᱯᱷᱤᱥ ᱨᱮ ᱛᱟᱦᱮᱸ ᱠᱟᱱ, ᱩᱱᱤ ᱦᱚᱸᱭ ᱢᱮᱱ ᱠᱮᱫᱟ ᱵᱚᱞᱮ ᱠᱤ ᱱᱚᱣᱟ ᱢᱟ ᱟᱞᱮ ᱢᱟ ᱞᱮᱴᱟᱨ ᱞᱮ ᱵᱮᱱᱟᱣ ᱴᱷᱤᱠ ᱠᱟᱜ, ᱞᱮᱴᱟᱨ ᱞᱮ ᱵᱮᱱᱟᱣ ᱠᱮᱫᱟ, ᱡᱚᱵᱠᱤ ᱮᱥᱰᱤᱳ ᱥᱟᱭᱤᱱ ᱦᱚᱸ ᱵᱟᱝ ᱛᱟᱦᱮᱸ ᱠᱟᱱᱟ᱾ ᱡᱮᱭᱥᱮ ᱜᱮ ᱵᱟᱲᱟᱭ ᱠᱮᱫᱟ ᱜᱟᱯᱟ ᱜᱮ ᱠᱟᱱᱟ, ᱛᱩᱨᱟᱹᱛ ᱚᱱᱮ ᱡᱟᱹᱨᱤ ᱠᱮᱫᱟ᱾ ᱟᱨ ᱱᱚᱜᱼᱚᱭ ᱧᱤᱫᱟᱹ ᱛᱮ ᱵᱟᱲᱟᱭᱮᱱᱟ ᱠᱤ ᱵᱚᱞᱮ ᱱᱚᱝᱠᱟ ᱱᱚᱝᱠᱟᱭ ᱫᱟᱭ᱾ ᱛᱚ ᱟᱞᱮ ᱦᱚᱸᱞᱮ ᱢᱮᱱ ᱜᱚᱴᱟ ᱠᱮᱫᱟ, ᱡᱟᱵ ᱱᱩᱭ ᱱᱚᱝᱠᱟ ᱫᱟᱲᱮᱭᱟᱜ ᱠᱟᱱ ᱠᱷᱟᱡ ᱱᱩᱭ ᱫᱚ ᱟᱹᱰᱤ ᱤᱭᱟᱹ, ᱵᱚᱞᱮ ᱟᱵᱚ ᱦᱤᱛᱟᱹᱭᱥᱤ ᱦᱚᱲ ᱫᱚ ᱵᱟᱝ ᱠᱟᱱᱟᱭ, ᱡᱚᱵᱠᱤ ᱥᱟᱦᱮᱵ ᱥᱩᱵᱟᱹ ᱦᱚᱲ ᱠᱟᱱᱟᱭ᱾ ᱟᱨ ᱡᱟᱵ ᱵᱟᱲᱟᱭ ᱜᱮᱭᱟ ᱱᱚᱣᱟ ᱨᱮᱱᱟᱜ ᱜᱟᱹᱞᱛᱤ ᱦᱩᱭ ᱠᱟᱱᱟ, ᱯᱷᱤᱨ ᱵᱷᱤ ᱚᱱᱟ ᱜᱟᱞᱟᱛ ᱦᱚᱲ ᱜᱮ ᱥᱟᱛᱷ ᱮ ᱮᱢᱟ ᱠᱚ ᱠᱟᱱᱟ᱾ ᱤᱱᱟᱹᱛᱮ ᱱᱚᱣᱟ ᱫᱚᱵᱚ ᱚᱨᱜᱟᱱᱟᱭᱤᱡᱽ ᱠᱮᱫᱟ᱾ ᱟᱨ ᱱᱚᱜᱼᱚᱭ ᱫᱤᱥᱚᱢ ᱦᱚᱲ ᱠᱚ ᱡᱟᱱᱟᱣ, ᱫᱤᱥᱚᱢ ᱦᱚᱲ ᱟᱭᱢᱟ ᱦᱚᱲ, ᱛᱤᱱᱟᱹᱜ ᱫᱤᱥᱚᱢ ᱦᱚᱲ ᱠᱚ ᱦᱮᱡ ᱠᱟᱱ, ᱵᱳᱠᱟᱨᱳ ᱠᱷᱚᱱ, ᱜᱤᱨᱤᱰᱤ ᱠᱷᱚᱱ ᱥᱮ ᱵᱟᱝᱜᱟᱞ ᱠᱷᱚᱱ ᱥᱮ ᱩᱲᱤᱥᱥᱟ ᱠᱷᱚᱱ ᱦᱚᱸ, ᱡᱚᱛᱚ ᱠᱚᱧ ᱥᱟᱨᱦᱟᱣ ᱠᱚᱣᱟ᱾ ᱟᱨ ᱢᱟ ᱱᱚᱝᱠᱟ ᱜᱮ ᱦᱮᱡ ᱵᱟᱲᱟᱜ ᱛᱟᱵᱚᱱ ᱯᱮ᱾ ᱟᱨ ᱡᱟᱦᱟᱸ ᱛᱤᱱ ᱜᱮ ᱡᱟᱹᱨᱩᱲ ᱯᱟᱲᱟᱣ ᱠᱚ, ᱡᱮᱭᱥᱮ ᱱᱩᱠᱩ ᱫᱷᱟᱹᱨᱭᱟᱹ ᱦᱚᱲ ᱡᱟᱛᱮ ᱟᱠᱚ ᱢᱚᱛᱚ ᱫᱚ ᱵᱟᱠᱚ ᱫᱟᱲᱮᱭᱟᱜᱼᱟ, ᱡᱚᱛᱚ ᱦᱚᱲ ᱜᱚᱲᱚ ᱠᱟᱛᱮ ᱩᱱᱠᱩ ᱵᱚᱱ ᱢᱚᱫᱚᱫ ᱟᱠᱚᱣᱟ᱾ ᱟᱨ ᱵᱚᱱ ᱞᱟᱹᱭᱟ, ᱟᱨ ᱱᱚᱣᱟ ᱫᱚ ᱢᱤᱫ ᱥᱩᱨ ᱛᱮ ᱵᱚᱱ ᱢᱮᱱᱟ ᱵᱚᱞᱮ ᱱᱚᱣᱟ ᱡᱟᱦᱮᱨ ᱛᱷᱟᱱ ᱫᱚ ᱵᱟᱝ ᱚᱪᱚᱜᱚᱜᱼᱟ ᱱᱚᱰᱮ᱾ ᱢᱟ ᱛᱚᱵᱮ ᱡᱚᱛᱚ ᱠᱚ ᱡᱚᱦᱟᱨ᱾